2025 ᱨᱮ ᱵᱮᱱᱟᱜᱼᱟ 1 ᱠᱟᱨᱳᱲ ᱨᱮᱱᱟᱜ ᱯᱷᱤᱞᱢ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ 2025 ᱨᱮ ᱢᱤᱫᱴᱮᱱ ᱥᱟᱱᱛᱷᱟᱞᱤ ᱨᱮᱱᱟᱜ ᱡᱚᱵᱚᱨᱡᱚᱥᱛ ᱯᱷᱤᱞᱢ ᱦᱤᱡᱩᱜ ᱠᱟᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ, ᱵᱷᱟᱨᱚᱛ ᱫᱤᱥᱚᱢ ᱫᱚ ᱢᱤᱫᱴᱮᱱ ᱚᱱᱠᱟᱱᱟᱜ ᱫᱤᱥᱚᱢ ᱠᱟᱱᱟ ᱡᱟᱦᱟᱸ ᱨᱮ ᱯᱨᱚᱛᱮᱠ ᱥᱟᱞ 2000 ᱠᱷᱚᱱ ᱦᱚᱸ ᱡᱟᱹᱥᱛᱤ ᱯᱷᱤᱞᱢ ᱵᱮᱱᱟᱜ ᱠᱟᱱᱟ 20 ᱟᱞᱟᱜᱽ ᱟᱞᱟᱜᱽ ᱵᱷᱟᱥᱟ ᱨᱮ᱾ ᱚᱱᱟ ᱠᱚ ᱢᱩᱫᱽᱨᱮ ᱟᱵᱚᱣᱟᱜ ᱥᱟᱱᱛᱷᱟᱞᱤ ᱵᱷᱟᱥᱟ ᱨᱮᱱᱟᱜ ᱯᱷᱤᱞᱢ ᱦᱚᱸ ᱢᱮᱱᱟᱜᱼᱟ, ᱡᱟᱦᱟᱸ ᱫᱚ ᱟᱵᱚ ᱥᱚᱞᱤᱣᱩᱰ ᱢᱮᱱᱛᱮ ᱵᱚᱱ ᱵᱟᱲᱟᱭᱟ᱾ ᱛᱚᱵᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱫᱚ ᱵᱚᱱ ᱵᱟᱲᱟᱭᱟ ᱢᱤᱫᱴᱮᱱ ᱯᱷᱤᱞᱢ ᱵᱮᱱᱟᱣ ᱞᱟᱹᱜᱤᱫ ᱪᱮᱫ ᱪᱮᱫ ᱡᱟᱹᱨᱩᱨᱟᱛ ᱯᱟᱲᱟᱜ ᱠᱟᱱᱟ, ᱛᱤᱱᱟᱹᱜ ᱥᱴᱮᱡᱽ ᱨᱮ ᱚᱱᱟ ᱯᱷᱤᱞᱢ ᱵᱚᱱ ᱰᱤᱵᱷᱟᱭᱤᱰ ᱫᱟᱲᱮᱭᱟᱜᱼᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱢᱤᱫᱴᱮᱱ ᱯᱷᱤᱞᱢ ᱫᱚ ᱟᱵᱚ ᱪᱟᱨ ᱯᱟᱨᱴᱥ ᱨᱮᱵᱚᱱ ᱰᱤᱵᱷᱟᱭᱤᱰ ᱫᱟᱲᱮᱭᱟᱜᱼᱟ᱾ ᱯᱷᱟᱨᱥᱴ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱰᱮᱵᱷᱞᱚᱯᱢᱮᱱᱴ, ᱥᱮᱠᱮᱱᱰ ᱦᱩᱭᱩᱜ ᱠᱟᱱ ᱛᱟᱵᱚᱱᱟ ᱯᱨᱤ ᱯᱨᱚᱰᱟᱠᱥᱚᱱ, ᱟᱨ ᱛᱷᱟᱨᱰ ᱫᱚ ᱦᱩᱭᱩᱜ ᱠᱟᱱ ᱛᱟᱵᱚᱱᱟ ᱯᱨᱚᱰᱟᱠᱥᱚᱱ, ᱟᱨ ᱯᱷᱳᱨᱛᱷ ᱫᱚ ᱦᱩᱭᱩᱜ ᱠᱟᱱ ᱛᱟᱵᱚᱱᱟ ᱯᱳᱥᱴ ᱯᱨᱚᱰᱟᱠᱥᱚᱱ᱾ ᱛᱚ ᱪᱮᱫ ᱠᱟᱱᱟ ᱱᱚᱣᱟ ᱠᱚ ᱥᱴᱮᱡᱮᱥ, ᱡᱚᱛᱚᱣᱟᱜ ᱡᱟᱱᱠᱟᱨᱤ ᱵᱚᱱ ᱵᱟᱲᱟᱭᱟ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ᱾ ᱥᱟᱱᱟᱢ ᱠᱷᱚᱱ ᱞᱟᱦᱟ ᱨᱮᱫᱚ ᱵᱚᱱ ᱵᱟᱲᱟᱭᱟ ᱰᱮᱵᱷᱞᱚᱯᱢᱮᱱᱴ᱾ ᱰᱮᱵᱷᱞᱚᱯᱢᱮᱱᱴ ᱫᱚ ᱚᱱᱟ ᱥᱮᱜᱢᱮᱱᱴ ᱦᱩᱭᱩᱜ ᱠᱟᱱᱟ, ᱚᱱᱟ ᱯᱟᱨᱴᱥ ᱦᱩᱭᱩᱜ ᱠᱟᱱᱟ ᱯᱷᱤᱞᱢ ᱨᱮᱱᱟᱜ, ᱡᱟᱦᱟᱸ ᱨᱮᱫᱚ ᱥᱠᱨᱤᱯᱴ, ᱰᱟᱭᱞᱚᱜᱽ, ᱥᱮᱨᱮᱧ ᱟᱨ ᱯᱷᱤᱞᱢ ᱨᱮᱱᱟᱜ ᱥᱠᱨᱤᱯᱴ ᱠᱚ ᱛᱮᱭᱟᱨ ᱮᱫᱟ, ᱥᱴᱳᱨᱤ ᱠᱚ ᱛᱮᱭᱟᱨ ᱮᱫᱟ᱾ ᱛᱚ ᱱᱚᱣᱟ ᱫᱚ ᱦᱩᱭᱩᱜ ᱠᱟᱱ ᱛᱟᱵᱚᱱᱟ ᱰᱮᱵᱷᱞᱚᱯᱢᱮᱱᱴ᱾ ᱩᱥᱠᱮ ᱵᱟᱫ ᱦᱩᱭᱩᱜ ᱠᱟᱱᱟ ᱯᱨᱤ ᱯᱨᱚᱰᱟᱠᱥᱚᱱ᱾ ᱯᱨᱤ ᱯᱨᱚᱰᱟᱠᱥᱚᱱ ᱨᱮᱫᱚ ᱱᱚᱝᱠᱟᱱᱟᱜ ᱯᱟᱨᱴ ᱦᱩᱭᱩᱜ ᱠᱟᱱᱟ ᱯᱨᱤ ᱯᱨᱚᱰᱟᱠᱥᱚᱱ ᱫᱚ, ᱡᱟᱦᱟᱸ ᱨᱮ ᱢᱤᱫᱴᱮᱡ ᱟᱨᱴᱤᱥᱴ ᱵᱚᱱ ᱥᱮᱸᱫᱽᱨᱟᱭᱮ ᱠᱟᱱᱟ, ᱚᱠᱚᱭᱴᱟᱜ ᱟᱨᱴᱤᱥᱴ ᱵᱚᱱ ᱫᱚᱦᱚᱭᱮᱭᱟ, ᱚᱠᱚᱭᱴᱟᱜ ᱦᱤᱨᱳᱭᱤᱱ ᱵᱚᱱ ᱫᱚᱦᱚᱭᱮᱭᱟ, ᱚᱠᱚᱭᱴᱟᱜ ᱥᱤᱝᱜᱟᱨ ᱱᱚᱣᱟ ᱯᱷᱤᱞᱢ ᱨᱮ ᱥᱮᱨᱮᱧᱟᱭ, ᱟᱨ ᱚᱠᱟ ᱠᱷᱚᱡ ᱥᱩᱴᱤᱝ ᱤᱠᱣᱤᱯᱢᱮᱱᱴ ᱦᱤᱡᱩᱜᱼᱟ, ᱛᱮᱭᱟᱨᱤ ᱦᱩᱭᱩᱜᱼᱟ, ᱦᱟᱛᱟᱣ ᱦᱩᱭᱩᱜᱼᱟ, ᱚᱠᱟ ᱚᱠᱟ ᱡᱟᱭᱜᱟ ᱨᱮ ᱥᱩᱴ ᱦᱩᱭᱩᱜᱼᱟ, ᱡᱚᱛᱚᱣᱟᱜ ᱪᱤᱡᱽ ᱱᱚᱣᱟ ᱯᱨᱤ ᱯᱨᱚᱰᱟᱠᱥᱚᱱ ᱥᱴᱮᱡᱽ ᱨᱮᱫᱚ ᱛᱮᱭᱟᱨ ᱦᱩᱭᱩᱜ ᱠᱟᱱᱟ᱾ ᱩᱥᱠᱮ ᱵᱟᱫ ᱦᱩᱭᱩᱜ ᱠᱟᱱᱟ ᱯᱨᱚᱰᱟᱠᱥᱚᱱ᱾ ᱯᱨᱚᱰᱟᱠᱥᱚᱱ ᱨᱮᱫᱚ ᱚᱱᱟ ᱥᱴᱮᱡᱽ ᱠᱟᱱᱟ ᱯᱷᱤᱞᱢ ᱨᱮᱱᱟᱜ, ᱡᱟᱦᱟᱸ ᱨᱮᱫᱚ ᱯᱷᱤᱞᱢ ᱨᱮᱱᱟᱜ ᱥᱩᱴᱤᱝ ᱦᱩᱭᱩᱜ ᱠᱟᱱᱟ᱾ ᱯᱷᱤᱞᱢ ᱟᱞᱟᱜᱽ ᱟᱞᱟᱜᱽ ᱡᱟᱭᱜᱟ ᱨᱮ ᱪᱟᱞᱟᱣ ᱠᱟᱛᱮ ᱥᱩᱴ ᱦᱩᱭᱩᱜ ᱠᱟᱱᱟ, ᱟᱨ ᱥᱩᱴ ᱠᱟᱛᱮ ᱫᱚᱥᱟᱨ ᱡᱟᱦᱟᱸ ᱥᱴᱮᱡᱽ ᱦᱩᱭᱩᱜ ᱠᱟᱱᱟ, ᱚᱱᱟ ᱫᱚ ᱦᱩᱭᱩᱜ ᱠᱟᱱ ᱛᱟᱵᱚᱱᱟ ᱯᱳᱥᱴ ᱯᱨᱚᱰᱟᱠᱥᱚᱱ᱾ ᱯᱳᱥᱴ ᱯᱨᱚᱰᱟᱠᱥᱚᱱ ᱢᱚᱛᱞᱚᱵ ᱯᱷᱤᱞᱢ ᱨᱮᱱᱟᱜ ᱚᱱᱟ ᱥᱴᱮᱡᱽ ᱡᱟᱦᱟᱸ ᱨᱮᱫᱚ ᱟᱵᱚ ᱯᱷᱤᱞᱢ ᱵᱚᱱ ᱮᱰᱤᱴ ᱮᱫᱟ᱾ ᱡᱚᱛᱚᱣᱟᱜ ᱪᱤᱡᱽ ᱠᱚᱢᱯᱞᱤᱴ ᱠᱟᱛᱮ ᱯᱷᱤᱞᱢ ᱮᱰᱤᱴ ᱦᱩᱭᱩᱜ ᱠᱟᱱᱟ, ᱟᱨ ᱱᱚᱣᱟ ᱫᱚ ᱯᱷᱤᱞᱢ ᱨᱮᱱᱟᱜ ᱞᱟᱥᱴ ᱯᱟᱨᱴ ᱦᱩᱭᱩᱜ ᱠᱟᱱᱟ᱾ ᱱᱚᱣᱟ ᱡᱚᱛᱚ ᱜᱮ ᱡᱟᱦᱟᱸ ᱛᱤᱱᱟᱹᱜ ᱯᱷᱤᱞᱢ ᱨᱮᱱᱟᱜ ᱯᱟᱨᱴᱥ ᱤᱧ ᱞᱟᱹᱭ ᱠᱮᱫ ᱛᱟᱵᱚᱱᱟ, ᱱᱚᱣᱟ ᱨᱮᱫᱚ ᱟᱹᱰᱤ ᱡᱟᱫᱟ ᱠᱷᱚᱨᱪᱟ ᱢᱮᱱᱟᱜᱼᱟ᱾ ᱢᱤᱫᱴᱟᱝ ᱥᱟᱱᱛᱷᱟᱞᱤ ᱨᱮᱱ ᱥᱤᱝᱜᱮᱞ ᱤᱱᱰᱤᱵᱷᱤᱡᱩᱣᱟᱞ ᱰᱟᱭᱨᱮᱠᱴᱚᱨ ᱭᱟ ᱮᱠᱴᱚᱨ ᱭᱟ ᱟᱨᱴᱤᱥᱴ ᱴᱷᱮᱱ ᱯᱚᱭᱥᱟ ᱵᱟᱝ ᱛᱟᱦᱮᱱ ᱠᱟᱱᱟ ᱱᱩᱱᱟᱹᱜ ᱡᱟᱫᱟ᱾ ᱚᱱᱟᱛᱮ ᱢᱤᱫᱴᱮᱡ ᱯᱷᱤᱞᱢ ᱵᱮᱱᱟᱣ ᱞᱟᱹᱜᱤᱫ ᱛᱮ ᱟᱭᱢᱟ ᱜᱟᱱ ᱰᱟᱭᱨᱮᱠᱴᱚᱨ ᱭᱟ ᱟᱭᱢᱟ ᱜᱟᱱ ᱟᱨᱴᱤᱥᱴ ᱢᱤᱞᱟᱹᱣ ᱠᱟᱛᱮ ᱢᱤᱫᱴᱮᱡ ᱯᱚᱭᱥᱟ ᱠᱚ ᱡᱟᱢᱟ ᱠᱟᱛᱮ ᱠᱚ ᱵᱮᱱᱟᱣ ᱮᱫᱟ, ᱭᱟ ᱛᱚ ᱠᱳᱭ ᱵᱟᱲᱟ ᱵᱟᱲᱟ ᱠᱳᱢᱯᱟᱱᱤ ᱠᱚ ᱦᱟᱭᱟᱨ ᱮᱫ ᱠᱚᱣᱟ᱾ ᱡᱮᱭᱥᱮ ᱠᱤ ᱵᱚᱞᱤᱣᱩᱰ ᱨᱮ ᱡᱟᱦᱟᱸ ᱯᱷᱤᱞᱢ ᱵᱮᱱᱟᱜ ᱠᱟᱱᱟ, ᱥᱴᱟᱨ ᱯᱷᱚᱠᱥ ᱠᱳᱢᱯᱟᱱᱤ, ᱨᱤᱞᱟᱭᱮᱱᱥ ᱮᱱᱴᱟᱨᱴᱮᱱᱢᱮᱱᱴ, ᱚᱱᱠᱟᱱᱤᱡ ᱠᱳᱢᱯᱟᱱᱤ ᱱᱚᱣᱟ ᱠᱚ ᱡᱟᱦᱟᱸ ᱛᱤᱱᱟᱹᱜ ᱯᱷᱤᱞᱢ ᱨᱮᱱᱟᱜ ᱥᱴᱮᱡᱮᱥ ᱢᱮᱱᱟᱜᱼᱟ, ᱱᱚᱣᱟ ᱨᱮ ᱯᱚᱭᱥᱟᱭ ᱠᱷᱚᱨᱪᱟᱭᱮᱫᱟ ᱟᱭᱟᱜ᱾ ᱩᱥᱠᱮ ᱵᱟᱫ ᱜᱮ ᱢᱤᱫᱴᱮᱡ ᱯᱷᱤᱞᱢ ᱮ ᱛᱮᱭᱟᱨ ᱫᱟ᱾ ᱟᱨ ᱚᱱᱟ ᱯᱷᱤᱞᱢ ᱛᱮᱭᱟᱨ ᱠᱟᱛᱮ ᱵᱟᱫ ᱦᱩᱭᱩᱜ ᱠᱟᱱᱟ ᱡᱟᱵ ᱯᱳᱥᱴ ᱯᱨᱚᱰᱟᱠᱥᱚᱱ ᱠᱚᱢᱯᱞᱤᱴ, ᱢᱚᱛᱞᱚᱵ ᱯᱷᱤᱞᱢ ᱨᱮᱱᱟᱜ ᱮᱰᱤᱴᱤᱝ ᱠᱚᱢᱯᱞᱤᱴ ᱦᱩᱭᱩᱜ ᱠᱟᱱᱟ, ᱟᱫᱚ ᱪᱟᱞᱟᱜ ᱠᱟᱱᱟ ᱚᱱᱟ ᱯᱷᱤᱞᱢ ᱰᱤᱥᱴᱨᱤᱵᱤᱭᱩᱴᱚᱨ ᱴᱷᱮᱱ᱾ ᱰᱤᱥᱴᱨᱤᱵᱤᱭᱩᱴᱚᱨ ᱫᱚ ᱢᱤᱫᱴᱮᱱ ᱚᱱᱠᱟᱱᱤᱡ ᱯᱟᱨᱥᱚᱱ ᱠᱟᱱᱟᱭ ᱡᱟᱦᱟᱸ ᱫᱚ ᱱᱚᱣᱟ ᱯᱷᱤᱞᱢ ᱟᱞᱟᱜᱽ ᱟᱞᱟᱜᱽ ᱡᱟᱭᱜᱟ ᱨᱮ, ᱟᱞᱟᱜᱽ OTT platform ᱨᱮ, ᱭᱟ ᱛᱚ PVR, INOX ᱭᱟ ᱟᱭᱢᱟ ᱜᱟᱱ ᱥᱤᱱᱮᱢᱟ ᱦᱚᱞ ᱠᱚᱨᱮ ᱱᱚᱣᱟ ᱯᱷᱤᱞᱢ ᱫᱚᱭ ᱯᱚᱦᱚᱸᱪᱟᱣ ᱫᱟᱭ, ᱤᱱᱤ ᱰᱤᱥᱴᱨᱤᱵᱤᱭᱩᱴ ᱫᱟᱭ᱾ ᱛᱚ ᱱᱚᱣᱟ ᱰᱤᱥᱴᱨᱤᱵᱤᱭᱩᱥᱚᱱ ᱠᱮ ᱫᱚᱨᱟᱱ ᱡᱟᱦᱟᱸ ᱛᱤᱱᱟᱹᱜ ᱜᱮ ᱯᱷᱤᱞᱢ ᱞᱟᱜᱟᱜ ᱠᱟᱱᱟ ᱥᱤᱱᱮᱢᱟ ᱦᱚᱞ ᱨᱮ, ᱣᱟᱨᱞᱰ ᱣᱟᱭᱤᱡ ᱯᱷᱤᱞᱢ ᱞᱟᱜᱟᱜ ᱠᱟᱱᱟ, ᱚᱱᱟ ᱠᱷᱚᱱ ᱜᱮ ᱢᱤᱫᱴᱮᱡ ᱯᱷᱤᱞᱢ ᱨᱮᱱᱟᱜ ᱫᱚ ᱦᱩᱭᱩᱜ ᱠᱟᱱᱟ ᱟᱨᱱᱤᱝ᱾ ᱛᱚᱵᱮ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱵᱚᱱ ᱵᱟᱲᱟᱭ ᱠᱮᱫᱟ ᱢᱤᱫᱴᱮᱡ ᱯᱷᱤᱞᱢ ᱵᱮᱥᱤᱠ ᱛᱟᱹᱨᱤᱠᱟ ᱛᱮᱵᱚᱱ ᱵᱟᱲᱟᱭ ᱠᱮᱫᱟ ᱚᱠᱟ ᱞᱮᱠᱟ ᱢᱤᱫᱴᱮᱡ ᱯᱷᱤᱞᱢ ᱵᱮᱱᱟᱜ ᱠᱟᱱᱟ ᱟᱨ ᱪᱮᱫ ᱞᱮᱠᱟᱛᱮ ᱟᱵᱚᱨᱮᱱ ᱥᱟᱱᱛᱷᱟᱞᱤ ᱯᱨᱚᱰᱭᱩᱥᱟᱨ ᱭᱟ ᱰᱟᱭᱨᱮᱠᱴᱚᱨ ᱠᱚ ᱵᱮᱱᱟᱣ ᱮᱫᱟ᱾ ᱡᱟᱦᱟᱸ ᱛᱤᱱᱟᱹᱜ ᱜᱮ ᱢᱤᱫᱴᱮᱡ ᱯᱷᱤᱞᱢ ᱨᱮ ᱡᱟᱦᱟᱸ ᱯᱚᱭᱥᱟ ᱠᱷᱚᱨᱪᱟ ᱮᱫᱟ, ᱩᱱᱤ ᱫᱚᱵᱚᱱ ᱵᱟᱲᱟᱭ ᱠᱟᱱᱟ ᱯᱨᱚᱰᱭᱩᱥᱟᱨ, ᱟᱨ ᱯᱩᱨᱟᱹ ᱡᱟᱦᱟᱸ ᱳᱵᱷᱟᱨᱵᱷᱤᱭᱩ ᱛᱟᱦᱮᱱ ᱠᱟᱱᱟ ᱢᱤᱫᱴᱮᱡ ᱯᱷᱤᱞᱢ ᱨᱮ, ᱩᱱᱤᱭᱟᱜ ᱫᱚ ᱛᱟᱦᱮᱱ ᱠᱟᱱᱟ ᱰᱟᱭᱨᱮᱠᱴᱚᱨᱟᱜ᱾ ᱛᱚ ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱧᱟᱯᱟᱢ ᱠᱟᱱᱟ ᱵᱚᱱ ᱟᱨᱦᱚᱸ ᱢᱤᱫᱴᱮᱱ ᱱᱚᱝᱠᱟ ᱜᱮ ᱤᱱᱯᱷᱚᱨᱢᱮᱴᱤᱵᱷ ᱵᱷᱤᱰᱤᱭᱳ ᱞᱮᱠᱟᱛᱮ ᱟᱯᱮ ᱛᱟᱞᱟᱨᱤᱧ ᱦᱤᱡᱩᱜ ᱠᱟᱱᱟ᱾